ᱡᱚᱦᱟᱨ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱤᱯᱤᱞ ᱤᱭᱩᱴᱤᱭᱩᱵ ᱪᱮᱱᱮᱞ ᱨᱮ ᱢᱤᱫᱴᱮᱱ ᱱᱚᱝᱠᱟᱱ ᱢᱟᱱᱚᱛ ᱯᱮᱲᱟᱧ ᱟᱹᱜᱩ ᱟᱠᱟᱫᱮᱭᱟ, ᱡᱟᱦᱟᱸᱭ ᱤᱯᱤᱞ ᱫᱚᱭ ᱵᱟᱝ ᱠᱟᱱᱟ, ᱩᱱᱤ ᱫᱚ ᱢᱮᱱ ᱜᱟᱱᱚᱜᱼᱟ ᱪᱟᱸᱫᱳ ᱠᱟᱱ ᱛᱟᱵᱚᱱᱟ᱾ ᱟᱨ ᱩᱱᱤ ᱫᱚ ᱦᱩᱭᱩᱜ ᱠᱟᱱᱟ ᱫᱤᱥᱚᱢ ᱢᱟᱹᱡᱷᱤ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫ ᱦᱮᱢᱵᱨᱚᱢ᱾ ᱢᱟ ᱵᱟᱵᱟ, ᱟᱢ ᱛᱮᱦᱮᱧ ᱡᱚᱦᱟᱨ, ᱡᱚᱦᱟᱨ᱾ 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 ᱟᱵᱚ ᱴᱷᱮᱱ ᱛᱮᱦᱮᱧ ᱱᱩᱭ ᱠᱩᱞᱤᱭᱮᱭᱟ ᱵᱚᱱ, ᱟᱵᱚ ᱥᱚᱢᱟᱡᱽ ᱨᱮ ᱢᱟᱹᱡᱷᱤ ᱵᱟᱵᱟ ᱛᱟᱠᱚᱣᱟᱜ ᱛᱮᱦᱮᱧ ᱪᱮᱫ ᱞᱮᱠᱟ ᱢᱮᱱᱟᱜ ᱵᱚᱱᱟ ᱟᱨ ᱚᱱᱟ ᱪᱤᱠᱟᱛᱮ ᱟᱨ ᱵᱚᱱ ᱠᱮᱴᱮᱡᱟ᱾ ᱟᱨ ᱢᱟ ᱛᱚᱵᱮ ᱮᱱᱠᱷᱟᱱ ᱱᱚᱜᱼᱚᱭ ᱟᱵᱚ ᱢᱟᱹᱡᱷᱤ ᱵᱟᱵᱟ ᱴᱷᱮᱱ ᱢᱤᱫ ᱵᱟᱨ ᱠᱟᱛᱷᱟ ᱜᱟᱞᱢᱟᱨᱟᱣ᱾ ᱵᱟᱵᱟ, ᱢᱮᱱᱫᱟᱹᱧ ᱟᱵᱮᱱᱟᱜ ᱩᱯᱨᱩᱢ ᱨᱮᱱᱟᱜ ᱫᱚᱨᱠᱟᱨ ᱢᱟ ᱵᱟᱹᱱᱩᱜᱼᱟ, ᱢᱮᱱᱠᱷᱟᱱ ᱮᱱ ᱨᱮᱦᱚᱸ ᱟᱵᱮᱱᱟᱜ ᱢᱚᱪᱟᱛᱮ ᱢᱤᱫᱴᱮᱱ ᱠᱟᱹᱴᱤᱡ ᱯᱟᱨᱟᱝ᱾ ᱦᱳᱭ, ᱤᱧ ᱫᱚ ᱦᱟᱸᱜ ᱱᱤᱛᱭᱟᱱᱚᱱᱫᱚ ᱦᱮᱢᱵᱨᱚᱢ, ᱫᱤᱥᱚᱢ ᱯᱟᱨᱜᱟᱱᱟ, ᱢᱟᱹᱡᱷᱤ ᱯᱟᱨᱜᱟᱱᱟ᱾ ᱵᱟᱵᱟ, ᱢᱮᱱᱫᱟᱹᱧ ᱟᱵᱚ ᱥᱟᱶᱛᱟ ᱥᱚᱢᱟᱡᱽ ᱨᱮ ᱢᱟᱹᱡᱷᱤ ᱯᱟᱨᱜᱟᱱᱟ ᱠᱚᱣᱟᱜ ᱤᱞᱮᱠᱥᱚᱱ ᱟᱨ ᱥᱤᱞᱮᱠᱥᱚᱱ ᱪᱮᱫ ᱞᱮᱠᱟ ᱵᱮᱵᱚᱥᱛᱷᱟ ᱢᱮᱱᱟᱜᱼᱟ? ᱮᱠᱫᱚᱢ ᱟᱹᱰᱤ ᱪᱮᱦᱨᱟ ᱠᱚ ᱫᱚᱦᱚ ᱟᱠᱟᱫᱟ᱾ ᱪᱮᱫᱟᱜ ᱩᱱᱠᱩ ᱫᱚ ᱛᱚᱞ ᱠᱚᱨᱟ ᱥᱤᱥᱴᱮᱢ ᱢᱮᱱᱟᱜ ᱛᱟᱠᱚᱣᱟ᱾ ᱡᱟᱦᱟᱸᱭ ᱠᱚᱠᱚ ᱥᱤᱞᱮᱠᱥᱚᱱ ᱠᱚᱣᱟ, ᱡᱷᱚᱛᱚ ᱠᱚ ᱱᱟᱢ ᱠᱚ ᱯᱷᱟᱨᱥᱴ ᱠᱚ ᱥᱤᱞᱮᱠᱴ ᱠᱮᱫ ᱠᱚᱣᱟ ᱮᱠᱫᱚᱢ ᱜᱨᱟᱣᱩᱱᱰ ᱞᱮᱵᱮᱞ᱾ ᱜᱨᱟᱣᱩᱱᱰ ᱞᱮᱵᱮᱞ ᱨᱮ ᱥᱤᱞᱮᱠᱴ ᱠᱟᱛᱮ ᱚᱱᱟ ᱡᱷᱚᱛᱚ ᱜᱨᱟᱣᱩᱱᱰ ᱡᱚᱠᱷᱚᱱ ᱥᱤᱞᱮᱠᱴ ᱪᱟᱵᱟ ᱠᱮᱫᱟ ᱠᱚ, ᱩᱱᱠᱩ ᱠᱚ ᱥᱤᱞᱮᱠᱴ ᱠᱚᱣᱟ, ᱩᱱᱠᱩ ᱥᱤᱞᱮᱠᱴᱮᱰ ᱴᱤᱢ ᱠᱚ ᱥᱤᱞᱮᱠᱴ ᱠᱚᱣᱟ ᱱᱮᱠᱥᱴ ᱦᱟᱭᱟᱨ ᱞᱮᱵᱮᱞ᱾ ᱩᱱᱠᱩ ᱱᱮᱠᱥᱴ ᱠᱚ ᱤᱭᱟᱹ ᱠᱚ ᱱᱮᱠᱥᱴ ᱦᱟᱭᱟᱨ ᱞᱮᱵᱮᱞ᱾ ᱢᱟᱱᱮ ᱢᱟᱹᱡᱷᱤ ᱠᱚ ᱥᱤᱞᱮᱠᱴ ᱠᱚᱣᱟ, ᱩᱱᱠᱩ ᱫᱚ ᱯᱷᱤᱨ ᱯᱤᱨ ᱯᱟᱨᱜᱟᱱᱟ ᱠᱚ ᱥᱤᱞᱮᱠᱴ ᱠᱚᱣᱟ᱾ ᱟᱨ ᱯᱤᱨ ᱯᱟᱨᱜᱟᱱᱟ ᱡᱚᱠᱷᱚᱱ ᱥᱤᱞᱮᱠᱴ ᱠᱚᱣᱟ ᱠᱚ, ᱩᱱᱠᱩ ᱫᱚᱠᱚ ᱥᱤᱞᱮᱠᱴ ᱠᱚᱣᱟ ᱢᱩᱞᱩᱠ ᱯᱟᱨᱜᱟᱱᱟ᱾ ᱢᱩᱞᱩᱠ ᱯᱟᱨᱜᱟᱱᱟ᱾ ᱢᱩᱞᱩᱠ ᱯᱟᱨᱜᱟᱱᱟ ᱥᱤᱞᱮᱠᱴ ᱠᱚᱣᱟ ᱡᱮᱞᱟ ᱯᱟᱨᱜᱟᱱᱟ᱾ ᱦᱮᱸ᱾ ᱡᱮᱞᱟ ᱯᱟᱨᱜᱟᱱᱟ ᱠᱷᱚᱱ ᱯᱚᱱᱚᱛ ᱯᱟᱨᱜᱟᱱᱟ᱾ ᱟᱪᱪᱷᱟ, ᱟᱪᱪᱷᱟ᱾ ᱯᱚᱱᱚᱛ ᱯᱟᱨᱜᱟᱱᱟ ᱫᱚ ᱠᱤᱱᱛᱩ ᱱᱩᱠᱩ ᱢᱩᱞᱩᱠ ᱯᱟᱨᱜᱟᱱᱟ ᱠᱚ ᱦᱩᱭ ᱫᱟᱲᱮᱭᱟᱜᱼᱟ᱾ ᱦᱮᱸ᱾ ᱦᱤᱡᱩᱜ ᱟᱠᱚ, ᱟᱪᱪᱷᱟ᱾ ᱚᱱᱟ ᱫᱚ ᱪᱮᱫ ᱞᱮᱠᱟᱜ ᱠᱟᱱᱟ, ᱢᱟᱨᱟᱝ ᱮᱨᱤᱭᱟ ᱫᱚ ᱡᱷᱚᱛᱚ ᱠᱚ ᱵᱟᱝ ᱵᱟᱲᱟᱭᱟ᱾ ᱦᱮᱸ᱾ ᱢᱤᱫ ᱵᱟᱨ ᱫᱚᱠᱚ ᱵᱟᱲᱟᱭᱟ, ᱢᱤᱫ ᱵᱟᱨ ᱫᱚ ᱵᱟᱠᱚ ᱵᱟᱲᱟᱭᱟ᱾ ᱦᱮᱸ᱾ ᱚᱛᱷᱚᱪᱚ ᱠᱷᱩᱵ ᱜᱮᱭᱟᱱᱤ ᱦᱚᱲ ᱠᱟᱱᱟ᱾ ᱟᱪᱪᱷᱟ᱾ ᱛᱚ ᱚᱱᱠᱟᱱ ᱦᱚᱲ ᱫᱚ ᱟᱠᱚ ᱠᱚ ᱵᱟᱲᱟᱭᱟ ᱱᱩᱭ ᱫᱚ ᱜᱮᱭᱟᱱᱤ ᱦᱚᱲ ᱠᱟᱱᱟ, ᱩᱱᱤ ᱦᱚᱸᱠᱚ ᱥᱟᱵ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱩᱱ ᱡᱚᱠᱷᱚᱱ ᱩᱱᱠᱩ ᱠᱚ ᱫᱩᱲᱩᱵᱼᱟ᱾ ᱟᱨ ᱡᱮᱞᱟ ᱯᱟᱨᱜᱟᱱᱟ ᱠᱚ ᱴᱷᱮᱱ ᱡᱮᱢᱚᱱ 310ᱴᱤ ᱡᱮᱞᱟ ᱢᱮᱱᱟᱜ ᱠᱚ ᱛᱟᱵᱚᱱᱟ, ᱥᱟᱱᱛᱟᱲ ᱠᱚ 10ᱴᱤ ᱯᱟᱨᱜᱟᱱᱟ ᱠᱚ ᱫᱩᱲᱩᱵ ᱮᱱᱟ, ᱡᱮᱞᱟ ᱯᱟᱨᱜᱟᱱᱟ ᱠᱚ᱾ ᱦᱮᱸ, ᱦᱮᱸ, ᱦᱮᱸ᱾ ᱚᱱᱟ ᱥᱟᱶᱛᱮ ᱢᱩᱬᱩᱫ ᱯᱟᱨᱜᱟᱱᱟ ᱠᱚ ᱥᱟᱹᱨᱤ ᱜᱮᱠᱚ ᱛᱚᱲᱟ ᱢᱩᱞ ᱜᱮᱠᱚ ᱟᱹᱠᱤᱞ ᱟᱠᱟᱫ ᱟᱠᱚ ᱛᱮᱜᱮ᱾ ᱩᱱᱠᱩ ᱦᱚᱸᱠᱚ ᱦᱤᱡᱩᱜ ᱛᱮ ᱚᱸᱰᱮ ᱠᱚ ᱟᱪᱪᱷᱟ᱾ ᱟᱫᱚ ᱯᱮ ᱴᱷᱮᱱ ᱠᱚ ᱞᱟᱹᱭ ᱠᱮᱫᱟ, ᱟᱫᱚ ᱚᱱᱟ ᱨᱮᱱᱟᱜ ᱪᱮᱛᱟᱱ ᱢᱮᱱᱟᱜᱼᱟ᱾ ᱟᱪᱪᱷᱟ, ᱟᱪᱪᱷᱟ᱾ ᱟᱫᱚ ᱱᱩᱠᱩ ᱠᱚᱣᱟᱜ ᱡᱟᱦᱟᱸ ᱠᱟᱨᱭᱚᱠᱟᱞ ᱠᱟᱱᱟ, ᱠᱟᱨᱭᱚ ᱢᱟᱱᱮ ᱩᱱᱠᱩ ᱚᱱᱟ ᱫᱚ ᱯᱚᱨᱮ ᱠᱚ ᱞᱟᱹᱭᱟ, ᱪᱮᱫᱟᱜ ᱵᱟᱝᱢᱟ ᱯᱩᱭᱞᱩ ᱫᱚ ᱟᱢᱤᱡ ᱢᱟᱹᱡᱷᱤ ᱵᱟᱵᱟ ᱛᱮᱭᱟᱨ ᱞᱮᱱ᱾ ᱦᱮᱸ, ᱩᱱᱤ ᱢᱟ ᱟᱛᱳ ᱨᱮᱱ ᱦᱚᱲ ᱠᱚ ᱛᱮᱭᱟᱨ ᱠᱮᱫᱮᱭᱟ᱾ ᱦᱳᱭ, ᱛᱮᱭᱟᱨ ᱠᱚ, ᱟᱛᱳ ᱦᱚᱲ ᱪᱤᱠᱟᱹ ᱛᱮᱠᱚ ᱛᱮᱭᱟᱨ ᱠᱮᱫᱮᱭᱟ? ᱟᱫᱚ ᱟᱠᱚ ᱚᱸᱰᱮ ᱵᱟᱨᱭᱟ ᱠᱟᱛᱷᱟᱢ ᱞᱟᱹᱭ ᱠᱟᱫᱟ, ᱤᱞᱮᱠᱥᱚᱱ ᱟᱨ ᱢᱤᱫᱴᱟᱝ ᱥᱤᱞᱮᱠᱥᱚᱱ᱾ ᱥᱤᱞᱮᱠᱥᱚᱱ, ᱦᱮᱸ, ᱦᱮᱸ᱾ ᱟᱫᱚ ᱱᱤᱛᱚᱜ ᱫᱚ ᱚᱠᱟᱴᱟᱜ ᱛᱮᱠᱚ ᱛᱮᱭᱟᱨ ᱠᱮᱫᱮᱭᱟ? ᱢᱟᱱᱮ ᱡᱩᱫᱤ ᱥᱤᱞᱮᱠᱥᱚᱱ ᱛᱮᱠᱚ ᱛᱮᱭᱟᱨ ᱠᱮᱫᱮᱭᱟ, ᱦᱮᱸ, ᱛᱟᱦᱚᱞᱮ ᱫᱚ ᱩᱱᱤ ᱫᱚ ᱪᱮᱫ ᱞᱮᱠᱟ ᱪᱮᱛᱟᱱ ᱫᱷᱟᱯ ᱛᱮ ᱟᱨ ᱪᱮᱫ ᱞᱮᱠᱟ ᱢᱟᱱᱮ, ᱩᱱᱤ ᱫᱚ ᱚᱠᱟ ᱨᱮ ᱤᱱᱟᱹ ᱠᱷᱟᱱ ᱜᱮ ᱚᱱᱟ ᱦᱚᱸ ᱥᱤᱞᱮᱠᱥᱚᱱ ᱨᱮ ᱤᱭᱟᱹ ᱠᱚ ᱛᱮᱭᱟᱨ ᱠᱟᱱᱟ᱾ ᱵᱷᱟᱜᱮ ᱩᱛᱟᱹᱨ ᱢᱟᱹᱡᱷᱤ ᱦᱚᱸ ᱫᱤᱱ ᱚᱠᱚᱭ ᱵᱷᱟᱜᱮ ᱛᱮᱠᱚ ᱠᱟᱹᱢᱤ ᱠᱟᱱᱟ, ᱦᱟᱱᱟ ᱢᱟᱜᱽ ᱵᱚᱸᱜᱟ ᱡᱚᱠᱷᱚᱱ ᱠᱚ ᱵᱚᱸᱜᱟ ᱵᱩᱨᱩᱜ ᱠᱟᱱᱟ, ᱦᱮᱸ, ᱦᱮᱸ᱾ ᱦᱟᱸᱰᱮ ᱡᱷᱚᱛᱚ ᱦᱚᱯᱚᱱ ᱠᱚᱠᱚ ᱡᱟᱣᱨᱟ ᱟᱠᱟᱱᱟ, ᱡᱷᱚᱛᱚ᱾ ᱩᱱ ᱡᱚᱠᱷᱚᱡ ᱠᱚ ᱞᱟᱹᱭᱫᱟ, ᱵᱟᱝ, ᱵᱩᱜᱤ ᱛᱟᱢ ᱵᱟᱹᱲᱤᱡ ᱛᱟᱢ, ᱱᱟᱜᱽᱞᱮ ᱫᱚᱵᱚ ᱯᱟᱞᱴᱟᱣᱟ᱾ ᱚᱱᱟ ᱯᱟᱞᱴᱟᱣ ᱢᱟᱱᱮ ᱫᱚ ᱱᱚᱣᱟ ᱫᱚ ᱵᱟᱝ ᱠᱟᱱᱟ, ᱥᱟᱹᱨᱤ ᱥᱟᱹᱨᱤ ᱜᱮ ᱥᱮᱠᱮᱱᱰ ᱠᱚ ᱪᱚᱭᱮᱥ ᱠᱚᱨᱮ ᱫᱚᱠᱚ ᱵᱟᱫᱮᱭᱟ, ᱚᱱᱟ ᱠᱟᱛᱷᱟ ᱫᱚ ᱵᱟᱝ ᱠᱟᱱᱟ᱾ ᱟᱪᱪᱷᱟ᱾ ᱱᱤᱛᱚᱜ ᱫᱚ ᱢᱟᱹᱡᱷᱤᱭᱟᱜ ᱱᱤᱛᱚᱜ ᱫᱚ ᱛᱤᱱᱟᱹᱜ ᱜᱟᱱ ᱪᱮᱫ ᱠᱚᱭ ᱠᱟᱹᱢᱤ ᱠᱟᱫᱟ, ᱵᱟᱭ ᱠᱟᱹᱢᱤ ᱠᱟᱫᱟ, ᱚᱱᱟ ᱠᱚ ᱠᱩᱲᱟᱹᱭ ᱛᱟᱭᱟ᱾ ᱟᱪᱪᱷᱟ, ᱢᱟᱱᱮ ᱟᱛᱳ ᱦᱚᱲ᱾ ᱟᱛᱳ ᱦᱚᱲ᱾ ᱟᱨ ᱢᱟᱹᱡᱷᱤ ᱦᱚᱸ ᱟᱭᱟᱜ ᱫᱚ 90% ᱢᱟᱹᱡᱷᱤ ᱜᱮᱠᱚ ᱞᱟᱹᱭᱟ, "ᱵᱟᱵᱟ, ᱤᱧ ᱫᱚ ᱵᱟᱹᱧ ᱵᱮᱱ ᱠᱚ ᱟᱫᱚ ᱟᱪᱪᱷᱟ᱾ ᱵᱟᱹᱧ ᱫᱟᱲᱮᱭᱟᱜ ᱠᱟᱱᱟ, ᱵᱟᱹᱧ ᱫᱟᱲᱮᱭᱟᱜ ᱠᱟᱱᱟ᱾" ᱱᱤᱛᱚᱜ ᱪᱮᱫ ᱠᱟᱨᱚᱱ ᱛᱮ ᱵᱟᱭ ᱫᱟᱲᱮᱭᱟᱜ ᱠᱟᱱᱟ? ᱥᱟᱹᱨᱤ ᱜᱮ ᱡᱩᱫᱤ ᱚᱱᱟ ᱡᱮᱱᱩᱭᱤᱱ ᱜᱮᱛᱟᱭᱟ, ᱛᱟᱦᱚᱞᱮ ᱟᱨ ᱠᱚ ᱠᱩᱠᱞᱤ ᱫᱟᱲᱮᱭᱟᱜᱼᱟ᱾ ᱵᱟᱠᱷᱟᱱ ᱫᱚᱠᱚ ᱱᱮᱦᱚᱨᱟᱭᱟ, "ᱵᱟᱵᱟ, ᱟᱞᱮ ᱴᱷᱮᱱ ᱫᱚ ᱟᱢ ᱛᱮᱫᱚ ᱟᱢᱟᱜ ᱵᱤᱪᱟᱹᱨ ᱫᱚ ᱵᱟᱞᱮ ᱟᱲᱟᱜ ᱟᱢᱟ᱾ ᱟᱢᱟᱜ ᱠᱟᱹᱢᱤ ᱨᱮᱭᱟᱜ ᱵᱤᱪᱟᱹᱨ ᱫᱚ ᱟᱞᱮ ᱢᱮᱱᱟᱜ ᱞᱮᱭᱟ᱾ ᱟᱪᱪᱷᱟ, ᱟᱪᱪᱷᱟ᱾ ᱢᱤᱫ ᱥᱮᱨᱢᱟ ᱞᱮ ᱧᱮᱞ ᱠᱮᱫ ᱢᱮᱭᱟ, ᱟᱯᱮ ᱢᱤᱫ ᱠᱟᱹᱢᱤ ᱫᱚ ᱵᱟᱞᱮ ᱧᱟᱢ ᱟᱠᱟᱫ ᱛᱟᱢᱟ᱾ ᱛᱚᱵᱮ ᱯᱟᱞᱴᱟᱣ ᱦᱩᱭᱩᱜ ᱛᱟᱢᱟ, ᱱᱟᱣᱟ ᱨᱩᱣᱟᱹᱲ ᱦᱩᱭᱩᱜᱼᱟ, ᱚᱱᱟ ᱫᱚ ᱟᱹᱨᱤ ᱠᱟᱱ ᱛᱟᱵᱚᱱᱟ᱾ ᱱᱤᱛᱚᱜ ᱫᱚ ᱱᱮᱥ ᱠᱟᱨ ᱞᱮᱠᱟ ᱫᱚ ᱟᱢ ᱜᱮ ᱱᱮᱦᱚᱨᱟᱢ ᱠᱟᱱᱟ᱾ ᱩᱱ ᱡᱚᱠᱷᱚᱡ ᱫᱚ ᱟᱠᱚ ᱛᱚ ᱚᱱᱟ ᱫᱚ ᱜᱟᱞᱢᱟᱨᱟᱣ ᱠᱮᱫᱟ ᱠᱚ, ᱛᱟᱨᱯᱚᱨᱮ ᱟᱹᱛᱩ ᱥᱩᱫᱽᱫᱷᱟᱹ ᱦᱚᱲ ᱠᱚ ᱜᱟᱞᱢᱟᱨᱟᱣ ᱠᱟᱛᱮ ᱩᱱᱤ ᱠᱚ ᱛᱮᱭᱟᱨ ᱠᱮᱫᱮᱭᱟ᱾ ᱟᱨ ᱯᱟᱨᱟᱱᱤᱠ ᱦᱚᱸ ᱤᱱᱠᱟᱹ ᱜᱮ, ᱟᱨᱚ ᱩᱱᱤ ᱦᱚᱸᱭ ᱞᱟᱹᱭᱫᱟ, "ᱵᱟᱵᱟ, ᱟᱢᱟᱜ ᱫᱚ ᱡᱚᱛᱚ ᱱᱚᱣᱟ ᱠᱚᱫᱚ ᱚᱱᱟᱨᱮᱨᱤ ᱯᱳᱥᱴ ᱛᱚ᱾" ᱦᱟᱛᱟᱣ ᱦᱚᱸ ᱦᱩᱭᱩᱜᱼᱟ᱾ ᱚᱱᱟ ᱵᱚᱱ ᱧᱮᱞᱟ ᱦᱟᱸᱜ᱾ ᱟᱪᱪᱷᱟ᱾ ᱛᱟᱦᱞᱮ ᱩᱱᱤ ᱚᱱᱟ ᱨᱮᱜᱮ ᱠᱩᱥᱤ ᱫᱚᱦᱚᱭ ᱜᱮᱭᱟᱭ, ᱛᱚ ᱚᱱᱟ ᱫᱚ ᱪᱮᱫ ᱠᱚ ᱢᱮᱱᱟ, ᱛᱚ ᱟᱡ ᱜᱮ ᱵᱮᱱᱤᱯᱷᱤᱴ᱾ ᱦᱮᱸ, ᱦᱮᱸ᱾ ᱩᱱᱠᱩ ᱚᱱᱟ ᱯᱩᱨᱟᱹ ᱠᱚ ᱵᱤᱥᱞᱮᱥᱟ ᱟᱡ ᱥᱟᱢᱟᱝ ᱨᱮ᱾ ᱟᱫᱚ ᱱᱤᱭᱟᱹ ᱫᱚ ᱵᱚᱪᱷᱚᱨ ᱵᱚᱪᱷᱚᱨ ᱜᱮ? ᱵᱚᱪᱷᱚᱨ᱾ ᱟᱪᱪᱷᱟ᱾ ᱵᱚᱪᱷᱚᱨ ᱜᱮ᱾ ᱟᱫᱚ ᱤᱱᱤ ᱚᱠᱚᱭ ᱠᱚ ᱨᱤᱯᱤᱴ ᱮᱫᱟ ᱠᱚ, ᱚᱱᱟ ᱫᱚ ᱱᱮᱠᱥᱴ ᱤᱭᱟᱨ ᱦᱚᱸᱠᱚ ᱫᱚᱦᱚ ᱫᱟᱲᱮᱭᱟᱭᱟ᱾ ᱟᱪᱪᱷᱟ᱾ ᱟᱨ ᱦᱚᱸᱠᱚ ᱫᱚᱦᱚ ᱫᱟᱲᱮᱭᱟᱭᱟ᱾ ᱡᱩᱫᱤ ᱠᱚ ᱧᱮᱞᱮᱭᱟ ᱱᱩᱭ ᱫᱚ ᱠᱚᱢ ᱟᱠᱟᱱᱟᱭ, ᱵᱟᱭ ᱫᱟᱲᱮᱭᱟᱜ ᱠᱟᱱᱟ᱾ ᱟᱨ ᱱᱩᱠᱩ ᱫᱚ 90% ᱠᱟᱹᱢᱤ ᱨᱮᱜᱮ ᱠᱚ ᱞᱟᱹᱭᱟ, ᱵᱚᱪᱷᱚᱨ ᱜᱮᱠᱚ ᱞᱟᱹᱭᱟ, "ᱵᱟᱵᱟ, ᱟᱫᱚ ᱱᱮᱥ ᱫᱚ ᱤᱠᱟᱹ ᱠᱟᱹᱧ ᱢᱮ᱾" ᱟᱫᱚ ᱱᱚᱝᱠᱟ ᱫᱚ ᱪᱮᱫᱟᱜ ᱠᱚ ᱞᱟᱹᱭᱟ? ᱢᱟᱱᱮ ᱥᱟᱶᱛᱟ ᱡᱚᱠᱷᱚᱱ ᱵᱟᱝ, ᱤᱠᱟᱹ ᱫᱚ ᱱᱚᱣᱟ ᱦᱚᱛᱮᱡ ᱛᱮᱜᱮ ᱞᱟᱹᱭᱟᱭ, ᱟᱢ ᱫᱚ ᱟᱢᱟᱜ ᱤᱧ ᱪᱮᱛᱟᱱ ᱨᱮ ᱨᱤᱠᱟᱹ ᱡᱮ ᱤᱢᱯᱳᱡᱽ, ᱡᱮ ᱤᱧ ᱫᱚ ᱱᱚᱣᱟ ᱯᱳᱥᱴ ᱞᱟᱹᱜᱤᱫ ᱫᱚ ᱵᱟᱹᱧ ᱤᱢᱯᱳᱡᱽ ᱮᱫᱟ ᱵᱟᱵᱟ᱾ ᱤᱧ ᱡᱩᱫᱤᱧ ᱞᱟᱹᱭᱟ, "ᱦᱮᱸ, ᱴᱷᱤᱠ ᱜᱮᱭᱟᱧ ᱛᱟᱦᱮᱱ ᱠᱟᱱᱟ ᱱᱮᱥ ᱦᱚᱸ", ᱛᱟᱦᱞᱮ ᱤᱧᱤᱧ ᱤᱢᱯᱳᱡᱽ ᱠᱮᱫᱟ, ᱛᱤᱱᱟᱹᱜ ᱪᱚ ᱨᱚᱲ ᱢᱮᱱᱟᱜ ᱜᱮᱛᱟ ᱠᱚᱣᱟ, ᱚᱠᱟ ᱴᱷᱮᱱ ᱪᱚ ᱵᱟᱹᱧ ᱜᱟᱱ ᱟᱠᱟᱫ, ᱛᱟᱦᱞᱮ ᱟᱛᱳ ᱦᱚᱲᱟᱜ ᱢᱚᱛ ᱫᱚ ᱚᱠᱟ ᱴᱷᱮᱱᱤᱧ ᱦᱟᱛᱟᱣ ᱠᱮᱫᱟ? ᱯᱩᱨᱟᱹ ᱟᱛᱳ ᱦᱚᱲᱟᱜ ᱢᱚᱛ, ᱟᱡ ᱫᱚ ᱵᱟᱝ ᱮ ᱞᱟᱹᱭ ᱞᱮᱠᱷᱟᱱ ᱜᱮ ᱟᱛᱳ ᱦᱚᱲ ᱯᱩᱨᱟᱹ ᱟᱫᱚ ᱠᱚ ᱢᱚᱛ ᱠᱚ ᱴᱮᱠᱟᱣ ᱛᱟᱠᱚᱣᱟ᱾ ᱯᱷᱚᱨ ᱚᱨ ᱮᱜᱮᱱᱥᱴ᱾ ᱟᱪᱪᱷᱟ᱾ ᱟᱨ ᱡᱩᱫᱤ ᱪᱮᱫ ᱦᱚᱸ ᱵᱟᱹᱧ ᱞᱟᱹᱭᱟ, ᱛᱟᱦᱞᱮ ᱠᱚ ᱫᱚ ᱰᱟᱱ ᱮᱱᱟ, ᱵᱟᱵᱟ ᱫᱚ ᱰᱟᱱ ᱮᱱᱟ᱾ ᱰᱟᱱᱟᱜ ᱫᱚ ᱦᱚᱭᱛᱳ ᱢᱤᱫ ᱵᱟᱨ ᱢᱟᱹᱡᱷᱤ ᱦᱚᱯᱚᱱ ᱫᱚ ᱩᱱᱠᱩ ᱫᱚ ᱨᱟᱹᱥᱠᱟᱹ ᱦᱚᱸ ᱵᱟᱹᱱᱩᱜ ᱛᱟᱠᱚᱣᱟ᱾ ᱩᱱᱠᱩ ᱫᱚᱠᱚ ᱞᱟᱹᱭ ᱠᱮᱭᱟ, "ᱱᱟᱝ ᱟᱞᱮ ᱡᱩᱫᱤ ᱪᱟᱱᱥ ᱞᱮ ᱧᱟᱢ ᱠᱮᱭᱟ, ᱟᱞᱮ ᱫᱚ ᱱᱚᱣᱟ ᱠᱚᱫᱚ ᱯᱚᱭᱮᱱᱴ ᱟᱣᱩᱴ ᱠᱮᱭᱟᱞᱮ᱾" ᱟᱨ ᱯᱚᱭᱮᱱᱴ ᱟᱣᱩᱴ ᱠᱚ ᱚᱱᱠᱟᱱᱟᱜ ᱛᱟᱦᱮᱱ ᱠᱷᱟᱱ ᱠᱚ ᱯᱚᱭᱮᱱᱴ ᱟᱣᱩᱴᱟ᱾ ᱯᱚᱭᱮᱱᱴ ᱟᱣᱩᱴ ᱞᱮᱠᱷᱟᱱ ᱠᱚ, ᱩᱱᱤ ᱚᱱᱟᱨᱮ ᱞᱟᱹᱭᱟ, "ᱱᱚᱣᱟ ᱫᱚ ᱵᱟᱵᱟ ᱱᱚᱣᱟ ᱠᱟᱨᱚᱱ ᱛᱮ ᱦᱩᱭ ᱜᱚᱫ ᱟᱠᱟᱱᱟ, ᱤᱠᱟᱹ ᱦᱚᱸᱧ ᱠᱚᱠᱚᱭᱟ᱾" ᱱᱚᱝᱠᱟᱱ ᱢᱟᱹᱡᱷᱤ ᱯᱟᱨᱜᱟᱱᱟ ᱫᱚ ᱵᱟᱹᱧ ᱧᱮᱞ ᱟᱠᱟᱫ ᱠᱚᱣᱟ, ᱟᱵᱚᱨᱮᱱ ᱪᱮᱫ ᱠᱚ ᱢᱮᱛᱟᱜ ᱠᱚᱣᱟ, ᱱᱩᱠᱩ ᱚᱯᱷᱤᱥ ᱵᱮᱭᱟᱨᱟᱨ, ᱡᱮ ᱟᱢ ᱧᱮᱞ ᱡᱚᱝ ᱢᱮ, ᱟᱢᱩᱠ ᱡᱮᱱ ᱢᱮ, ᱱᱚᱝᱠᱟ ᱨᱚᱲ ᱫᱚ ᱵᱟᱹᱱᱩᱜᱼᱟ᱾ ᱟᱪᱪᱷᱟ, ᱟᱪᱪᱷᱟ᱾ ᱟᱪᱪᱷᱟ, ᱟᱫᱚ ᱱᱚᱜᱼᱚᱭ ᱡᱮ ᱢᱟᱹᱡᱷᱤ ᱱᱚᱝᱠᱟ ᱠᱟᱛᱮ ᱱᱩᱠᱩ ᱯᱮ ᱢᱚᱬᱮ ᱜᱚᱴᱟᱝ ᱠᱚ ᱛᱮᱭᱟᱨ ᱠᱮᱫ, ᱱᱟᱭᱠᱮ ᱵᱟᱫ ᱛᱮ᱾ ᱟᱪᱪᱷᱟ, ᱟᱫᱚ ᱱᱚᱜᱼᱚᱭ ᱡᱮ ᱟᱛᱳ ᱨᱮ ᱢᱟᱹᱡᱷᱤ ᱠᱚ ᱵᱮᱱᱟᱣ ᱠᱮᱫᱮᱭᱟ, ᱟᱫᱚ ᱤᱥᱠᱮ ᱵᱟᱫ ᱢᱟ ᱦᱟᱸᱜ ᱮᱱᱛᱮ ᱚᱱᱟ ᱢᱩᱞᱩᱠ ᱨᱮ ᱥᱮ ᱚᱱᱟ ᱟᱫᱚ ᱱᱤᱛᱚᱜ ᱫᱚ ᱡᱮᱞᱟ ᱨᱮ ᱱᱮᱠᱥᱴ ᱫᱚ ᱦᱩᱭᱩᱜ ᱠᱟᱱᱟ ᱢᱩᱞᱩᱠ ᱨᱮ᱾ ᱦᱮᱸ᱾ ᱩᱱᱠᱩ ᱢᱟᱹᱡᱷᱤ, ᱚᱱᱟ ᱢᱩᱞᱩᱠ ᱨᱮ ᱛᱤᱱᱟᱹᱜ ᱜᱟᱱ ᱢᱟᱹᱡᱷᱤ ᱢᱮᱱᱟᱜ ᱠᱚᱣᱟ? ᱟᱪᱪᱷᱟ᱾ ᱚᱱᱟ ᱯᱤᱲ ᱜᱮ᱾ ᱢᱩᱞᱩᱠ ᱫᱚ ᱵᱟᱝ, ᱯᱤᱲ᱾ ᱯᱤᱲ, ᱦᱮᱸ᱾ ᱯᱤᱲ, ᱛᱤᱱᱟᱹᱜ ᱜᱟᱱ ᱯᱤᱲ, ᱢᱤᱢᱤᱫᱴᱟᱝ ᱯᱤᱲ ᱨᱮ ᱛᱤᱱᱟᱹᱜ ᱜᱟᱱ ᱢᱟᱹᱡᱷᱤ ᱜᱨᱟᱢ ᱛᱟᱦᱮᱱᱟ? ᱟᱛᱳ᱾ ᱟᱪᱪᱷᱟ, ᱟᱫᱚ ᱢᱮᱱᱛᱮ 12ᱴᱤ᱾ 12ᱴᱤ, 10ᱴᱤ, 12ᱴᱤ, ᱟᱵᱚ ᱫᱚ 12ᱴᱤ ᱜᱮᱵᱚ ᱞᱟᱹᱭ, 10ᱴᱤ ᱜᱮᱵᱚ ᱞᱟᱹᱭ᱾ ᱩᱱᱠᱩ 10ᱴᱤ ᱢᱟᱹᱡᱷᱤ ᱟᱛᱮ᱾ ᱟᱛᱳ ᱵᱟᱝ ᱜᱟᱱ ᱠᱟᱱ ᱛᱟᱵᱚᱣᱟ᱾ ᱢᱤᱫᱴᱟᱝ ᱚᱧᱪᱚᱞ ᱨᱮ ᱵᱟᱝ ᱨᱮᱦᱚᱸ ᱢᱤᱫᱴᱮᱱ ᱚᱧᱪᱚᱞ ᱨᱮ 20ᱴᱤ 25ᱴᱤ ᱢᱟᱹᱡᱷᱤ ᱠᱚ ᱛᱟᱦᱮᱱᱟ᱾ ᱟᱪᱪᱷᱟ, ᱟᱪᱪᱷᱟ᱾ 10ᱴᱤ ᱚᱲᱟᱜ᱾ 20-25ᱴᱤ, ᱩᱱᱠᱩ ᱫᱚ ᱯᱚᱯᱩᱞᱮᱥᱚᱱ ᱠᱚ ᱵᱷᱟᱜᱽ ᱟᱠᱟᱫᱟ᱾ ᱵᱷᱟᱜᱽ ᱟᱠᱟᱫᱟ, ᱟᱪᱪᱷᱟ, ᱟᱪᱪᱷᱟ᱾ ᱚᱱᱟᱛᱮ ᱤᱱ ᱮᱵᱷᱟᱨᱮᱡᱽ 20ᱴᱤ ᱠᱷᱚᱱ ᱪᱮᱛᱟᱱᱚᱜᱼᱟ, ᱵᱟᱝ ᱠᱚᱢᱚᱜᱼᱟ᱾ ᱟᱪᱪᱷᱟ, ᱚᱱᱟ ᱫᱚ ᱯᱤᱲ ᱨᱮ᱾ ᱟᱫᱚ ᱩᱱᱠᱩ 20ᱴᱤ ᱢᱟᱹᱡᱷᱤ ᱠᱚ ᱫᱩᱲᱩᱵᱼᱟ᱾ ᱦᱮᱸ᱾ ᱩᱱᱠᱩ ᱥᱟᱶᱛᱮ 20ᱴᱤ ᱢᱟᱹᱡᱷᱤ ᱠᱟᱱ ᱵᱟᱫ ᱛᱮ, ᱟᱨᱚ ᱢᱟᱹᱡᱷᱤ ᱢᱤᱫᱴᱮᱱ ᱢᱟᱹᱡᱷᱤ ᱫᱚ ᱞᱟᱹᱭ ᱤᱧ, ᱱᱤᱛᱚᱜ ᱫᱚ ᱢᱟᱹᱡᱷᱤ ᱵᱷᱤᱛᱨᱤ ᱫᱚ ᱵᱟᱝ ᱧᱟᱢᱚᱜ ᱠᱟᱱᱟ᱾ ᱟᱨ ᱛᱟᱦᱮᱱ ᱠᱷᱟᱱ ᱠᱚ ᱩᱱᱠᱩ ᱠᱚ ᱞᱟᱹᱭ ᱠᱷᱟᱱ ᱱᱩᱭ ᱡᱮ ᱯᱤᱲ ᱯᱟᱨᱜᱟᱱᱟ ᱛᱟᱵᱚᱣᱟᱭ, ᱚᱱᱟ ᱢᱟᱹᱡᱷᱤ ᱠᱚ ᱠᱷᱟᱹᱞᱤᱭᱟ, ᱚᱱᱟ ᱫᱚ ᱟᱞᱟᱫᱟ᱾ ᱟᱞᱟᱫᱟ, ᱟᱪᱪᱷᱟ᱾ ᱢᱮᱱᱠᱷᱟᱱ 90% ᱩᱱᱠᱩ ᱟᱥᱟᱭᱟᱠᱚ ᱩᱱᱤ ᱢᱟᱹᱡᱷᱤ ᱫᱚ ᱟᱨ ᱢᱟᱹᱡᱷᱤ ᱨᱮᱜᱮ ᱛᱟᱦᱮᱸ ᱦᱚᱪᱚᱭ᱾ ᱟᱪᱪᱷᱟ᱾ ᱟᱨᱚ ᱡᱟᱦᱟᱸᱭ ᱢᱮᱱᱟᱭ ᱠᱷᱟᱱ ᱢᱤᱫᱴᱮᱱ ᱥᱠᱩᱞ ᱴᱤᱪᱟᱨ ᱦᱩᱭ ᱫᱟᱲᱮᱭᱟᱜᱼᱟ, ᱢᱤᱫᱴᱮᱱ ᱠᱷᱩᱵ ᱤᱱᱴᱮᱞᱤᱡᱮᱱᱴ ᱦᱚᱲ ᱦᱩᱭ ᱫᱟᱲᱮᱭᱟᱜᱼᱟ, ᱵᱟᱠᱚ ᱢᱮᱛᱟᱜ ᱠᱟᱱᱟ ᱱᱚᱞᱮᱡᱽ ᱢᱮᱱᱟᱜ ᱛᱟᱭᱟ ᱱᱚᱣᱟ ᱨᱮ, ᱚᱛᱷᱚᱪᱚ ᱢᱟᱹᱡᱷᱤ ᱫᱚ ᱵᱟᱝ ᱠᱟᱱᱟ᱾ ᱟᱛᱳ ᱨᱮ ᱟᱹᱰᱤ ᱢᱮᱱᱟᱜ ᱠᱚᱣᱟ ᱚᱱᱠᱟᱱ ᱠᱚ, ᱱᱚᱞᱮᱡᱽ ᱛᱟᱭ ᱫᱩᱨᱫᱟᱱᱛᱚ ᱥᱚᱢᱟᱡᱽ ᱨᱮᱭᱟᱜ, ᱟᱹᱨᱤᱪᱟᱹᱞᱤ ᱨᱮᱭᱟᱜ, ᱞᱟᱭᱼᱞᱟᱠᱪᱟᱨ ᱨᱮᱭᱟᱜ, ᱚᱛᱷᱚᱪᱚ ᱢᱟᱹᱡᱷᱤ ᱫᱚ ᱵᱟᱝ ᱠᱟᱱᱟ᱾ ᱚᱱᱠᱟᱱ ᱠᱚ ᱢᱮᱱᱟᱜ ᱠᱚ ᱠᱷᱟᱱ ᱩᱱᱠᱩᱣᱟᱜ ᱱᱟᱢ ᱧᱩᱛᱩᱢ ᱠᱚ ᱛᱩᱫᱟ᱾ ᱟᱪᱪᱷᱟ᱾ ᱚᱱᱟ ᱨᱮᱦᱚᱸ ᱡᱩᱫᱤ ᱱᱩᱠᱩᱣᱟᱜ ᱩᱱᱠᱩ ᱯᱤᱲ ᱯᱟᱨᱜᱟᱱᱟ ᱠᱚ ᱚᱱᱟ ᱨᱮᱠᱚ ᱧᱮᱞ ᱠᱮᱫᱟ, ᱟᱞᱮ ᱫᱚ ᱚᱸᱰᱮ ᱫᱚ ᱵᱟᱝ, ᱟᱞᱮ ᱫᱚ ᱟᱞᱮ ᱫᱷᱟᱨᱮ ᱨᱮ ᱢᱮᱱᱟᱭᱟ ᱱᱟᱝ, ᱟᱞᱮ ᱢᱤᱫᱴᱮᱱ ᱠᱚ ᱯᱨᱚᱯᱳᱡᱟ᱾ ᱚᱸᱰᱮ ᱡᱩᱫᱤ ᱵᱟᱨᱭᱟ ᱠᱤᱱ ᱯᱨᱚᱯᱳᱡᱽ ᱠᱮᱫᱟ, ᱟᱪᱪᱷᱟ᱾ 99% ᱜᱮ ᱚᱱᱟ ᱫᱚ ᱟᱫᱚ ᱩᱱᱠᱤᱱᱟᱜ ᱫᱚ ᱵᱷᱳᱴ ᱫᱚ ᱵᱟᱝ ᱦᱩᱭᱩᱜᱼᱟ᱾ ᱟᱪᱪᱷᱟ᱾ ᱵᱷᱳᱴ ᱞᱮᱱᱠᱷᱟᱱ ᱜᱮ ᱛᱟᱦᱞᱮ ᱠᱷᱟᱹᱯᱟᱹᱨᱤ ᱞᱮᱠᱟ ᱦᱩᱭᱩᱜᱼᱟ᱾ ᱦᱩᱭᱩᱜᱼᱟ, ᱦᱮᱸ, ᱦᱮᱸ᱾ ᱡᱮ ᱢᱟ ᱵᱟᱹᱵᱩ, ᱛᱟᱦᱞᱮ ᱟᱯᱮ ᱱᱚᱛᱮ ᱢᱟᱹᱡᱷᱤ ᱠᱚ ᱞᱟᱹᱭ ᱯᱮ, ᱛᱤᱱᱟᱹᱜ ᱵᱚ, ᱚᱠᱚᱭ ᱵᱚ ᱫᱚᱦᱚᱭᱮᱭᱟ? ᱫᱚᱦᱚᱭᱮᱭᱟ᱾ ᱱᱩᱭ ᱚᱠᱚᱭ ᱵᱚ ᱫᱚᱦᱚᱭᱮᱭᱟ? ᱛᱟᱦᱞᱮ ᱢᱤᱫᱴᱮᱱ ᱵᱟᱲᱟᱭᱮᱱᱟ, ᱚᱱᱛᱮᱱ ᱢᱟᱹᱡᱷᱤ ᱫᱚ ᱮᱴᱟᱜ, ᱱᱩᱭ ᱫᱚ ᱵᱟᱠᱚ ᱦᱟᱛᱟᱣ ᱞᱮᱫᱮᱭᱟ, ᱱᱩᱭ ᱫᱚ ᱵᱟᱝ᱾ 90% ᱴᱟᱭᱤᱢ ᱩᱱᱠᱩ ᱫᱚᱠᱚ ᱢᱮᱛᱟ ᱠᱤᱱᱟ, "ᱵᱟᱵᱟ, ᱱᱚᱜᱼᱚᱭ ᱵᱟᱨ ᱦᱚᱲ ᱜᱮ ᱦᱩᱭ ᱠᱟᱱᱟ, ᱵᱟᱱᱟ ᱦᱚᱲ ᱫᱚ ᱵᱟᱞᱮ ᱫᱚᱦᱚ ᱫᱟᱲᱮᱭᱟᱠᱤᱱ ᱠᱟᱱᱟ᱾ ᱦᱮᱸ᱾ ᱫᱩ ᱵᱟᱵᱟ, ᱠᱟᱹᱡ ᱵᱮᱸᱜᱟᱲ ᱠᱚᱪᱟ ᱟᱹᱜᱩᱭ ᱵᱤᱱ᱾" ᱚ, ᱩᱱᱠᱤᱱ ᱜᱮ? ᱩᱱᱠᱤᱱ ᱜᱮ᱾ ᱟᱪᱪᱷᱟ᱾ ᱦᱮᱸ᱾ ᱢᱟᱱᱮ ᱛᱤᱱᱟᱹᱜ ᱥᱩᱵᱤᱫᱷᱟ ᱥᱮ, ᱟᱫᱚ ᱩᱱᱠᱤᱱ ᱛᱮ ᱡᱩᱫᱤ ᱵᱟᱪᱷᱟᱣ ᱠᱟᱛᱮ ᱠᱤᱱ ᱦᱤᱡᱩᱜᱼᱟ, ᱦᱮᱸ, ᱦᱮᱸ᱾ ᱟᱠᱚᱣᱟᱜ ᱦᱟᱱᱠᱩ ᱚᱠᱚᱭ ᱠᱚ ᱥᱤᱞᱮᱠᱴ ᱞᱮᱫᱮᱭᱟ, ᱚᱠᱚᱭ ᱵᱟᱠᱚ ᱵᱟᱝ ᱠᱟᱫᱟ, ᱦᱮᱸ, ᱦᱮᱸ᱾ ᱩᱱᱤᱭᱟᱜ ᱟᱫᱚ ᱫᱩᱠ ᱫᱚ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ᱾ ᱵᱟᱭ ᱨᱮᱵᱮᱱ ᱠᱟᱱᱟ᱾ ᱪᱤᱠᱟᱹᱭᱟ, ᱦᱮᱸ᱾ ᱱᱚᱣᱟ ᱛᱟᱠᱚ ᱥᱤᱥᱴᱮᱢ᱾ ᱥᱤᱥᱴᱮᱢ᱾ ᱟᱪᱪᱷᱟ, ᱤᱱᱟᱹ ᱵᱟᱫ ᱯᱤᱲ ᱯᱟᱨᱜᱟᱱᱟ ᱚᱸᱰᱮ ᱠᱷᱚᱱ ᱚᱱᱟ ᱢᱩᱬᱩᱫ ᱯᱟᱨᱜᱟᱱᱟ᱾ ᱢᱩᱬᱩᱫ ᱯᱟᱨᱜᱟᱱᱟ᱾ ᱢᱩᱬᱩᱫ ᱯᱟᱨᱜᱟᱱᱟ ᱚᱱᱠᱟ ᱜᱮ ᱯᱤᱲ ᱨᱮ ᱛᱤᱱᱟᱹᱜ ᱯᱤᱲ ᱯᱟᱨᱜᱟᱱᱟ ᱠᱚ ᱢᱮᱱᱟᱜ ᱠᱚᱣᱟ, ᱵᱞᱚᱠ ᱨᱮ ᱢᱤᱫᱴᱮᱱ ᱵᱞᱚᱠ ᱨᱮ᱾ ᱵᱞᱚᱠ᱾ ᱚᱱᱟ ᱨᱮᱠᱚ ᱛᱟᱦᱮᱱ ᱜᱮᱭᱟ, ᱚᱱᱠᱟ ᱦᱚᱸ 10-12ᱴᱤ ᱠᱚ ᱛᱟᱦᱮᱱᱟ ᱠᱤᱪᱷᱩ᱾ ᱵᱞᱚᱠ ᱡᱟᱦᱟᱸ ᱛᱤᱱᱟᱹᱜ ᱜᱮ ᱟᱨᱠᱤ᱾ ᱡᱟᱦᱟᱸ ᱛᱤᱱᱟᱹᱜ᱾ ᱵᱟᱝ, ᱵᱞᱚᱠ ᱨᱮ ᱡᱟᱦᱟᱸ ᱮᱨᱤᱭᱟ, ᱮᱨᱤᱭᱟ, ᱦᱳᱭ, 10-12ᱴᱤ ᱠᱚ ᱛᱟᱦᱮᱱᱟ᱾ ᱟᱪᱪᱷᱟ᱾ ᱚᱸᱰᱮ ᱦᱚᱸ ᱩᱱᱠᱩ ᱠᱚ ᱛᱟᱦᱞᱮ ᱯᱤᱲ ᱯᱟᱨᱜᱟᱱᱟ ᱠᱚ ᱛᱟᱦᱮᱱᱟ᱾ ᱩᱱᱠᱩᱣᱟᱜ ᱜᱮ ᱵᱚᱭᱮᱥ ᱫᱚ ᱵᱮᱥᱤᱭᱟ᱾ ᱟᱪᱪᱷᱟ᱾ ᱮᱱ ᱨᱮᱦᱚᱸ ᱡᱟᱦᱟᱸ ᱨᱮ ᱡᱩᱫᱤ ᱱᱚᱝᱠᱟ ᱠᱚ ᱯᱤᱲ ᱯᱟᱨᱜᱟᱱᱟ ᱠᱚᱠᱚ ᱢᱚᱱᱮᱭᱟ ᱵᱟᱝ, ᱡᱟᱦᱟᱸᱭ ᱥᱮ ᱢᱤᱫ ᱦᱟᱛᱟᱣ ᱦᱩᱭᱩᱜᱼᱟ᱾ ᱟᱨ ᱤᱧᱤᱡ ᱱᱩᱭ ᱦᱚᱯᱚᱱ ᱫᱚ ᱫᱩᱨᱫᱟᱱᱛᱚ ᱠᱚᱲᱟ ᱜᱤᱫᱽᱨᱟᱹ ᱠᱟᱱᱟᱭ, ᱩᱱᱤ ᱦᱚᱸ ᱵᱟᱹᱧ ᱦᱚᱪᱚ ᱠᱟᱱᱟ᱾ ᱟᱪᱪᱷᱟ, ᱟᱪᱪᱷᱟ᱾ ᱟᱡ ᱚᱱᱠᱟᱭ ᱟᱥᱟ ᱟᱠᱟᱫᱟ, ᱵᱳᱭ ᱨᱮ ᱦᱚᱭᱛᱳ ᱱᱩᱭ ᱜᱮ᱾ ᱦᱮᱸ, ᱦᱮᱸ, ᱦᱮᱸ᱾ ᱟᱨ ᱢᱤᱫᱴᱮᱱ ᱫᱚ ᱵᱷᱟᱜᱮ ᱴᱷᱤᱠ ᱚᱱᱟ ᱟᱨᱜᱩᱢᱮᱱᱴ ᱠᱚ ᱮᱢ ᱫᱟᱲᱮᱭᱟᱜᱼᱟ, ᱟᱨᱜᱩᱢᱮᱱᱴ ᱱᱚᱝᱠᱟᱱᱟᱜ ᱠᱟᱱᱟ, ᱩᱱᱤᱭᱟᱜ ᱠᱟᱹᱢᱤ ᱪᱮᱫ, ᱠᱟᱹᱢᱤ ᱫᱟᱲᱮᱭᱟᱜᱼᱟᱭ ᱥᱮ ᱵᱟᱝ, ᱱᱚᱝᱠᱟ ᱢᱤᱫᱴᱮᱱ ᱛᱩᱞᱟᱹ ᱡᱚᱠᱷᱟ ᱠᱟᱛᱮ ᱚᱱᱠᱟ ᱨᱚᱲ ᱦᱚᱸᱠᱚ ᱢᱮᱱᱟᱜ ᱠᱚᱣᱟ᱾ ᱢᱮᱱᱟᱜ ᱠᱚᱣᱟ, ᱦᱮᱸ᱾ ᱩᱱᱠᱩ ᱦᱚᱸ ᱚᱱᱟ ᱯᱤᱲ ᱠᱚᱨᱮ ᱢᱤᱫᱴᱮᱱ ᱯᱤᱲ ᱠᱚ ᱩᱱᱤ ᱦᱚᱸᱠᱚ ᱤᱫᱤ ᱛᱚᱨᱟᱭᱮᱭᱟ᱾ ᱟᱪᱪᱷᱟ, ᱟᱪᱪᱷᱟ᱾ ᱚᱱᱠᱟ ᱠᱟᱛᱮ 10ᱴᱤ ᱡᱟᱭᱜᱟ ᱨᱮ 20ᱴᱤ ᱦᱚᱸ ᱦᱚᱲ ᱠᱚ ᱦᱩᱭ ᱫᱟᱲᱮᱭᱟᱜᱼᱟ᱾ ᱦᱳᱭ, ᱦᱳᱭ᱾ 20ᱴᱤ ᱡᱟᱭᱜᱟ ᱨᱮ ᱚᱱᱟ ᱯᱤᱲ ᱯᱟᱨᱜᱟᱱᱟ ᱵᱟᱵᱟ ᱛᱟᱠᱚ᱾ ᱠᱤᱱᱛᱩ ᱯᱩᱨᱯᱳᱡᱽ ᱫᱚ ᱠᱤᱱᱛᱩ ᱯᱤᱲ ᱯᱟᱨᱜᱟᱱᱟ ᱠᱚ᱾ ᱩᱱᱠᱩ ᱠᱚ ᱤᱫᱤ ᱟᱠᱟᱫ ᱠᱚ ᱨᱮᱦᱚᱸ, ᱟᱪᱪᱷᱟ᱾ ᱩᱱᱠᱩ ᱫᱚ ᱵᱟᱠᱚ ᱯᱩᱨᱯᱳᱡᱟ᱾ ᱛᱟᱦᱞᱮ ᱵᱟᱹᱵᱩ ᱱᱚᱜᱼᱚᱭ ᱟᱯᱮ ᱵᱷᱤᱛᱨᱤ ᱨᱮ ᱢᱟ ᱟᱫᱚ ᱱᱤᱛᱚᱜ ᱫᱚ ᱢᱩᱬᱩᱫ ᱯᱟᱨᱜᱟᱱᱟ ᱵᱟᱪᱷᱟᱣ ᱯᱮ᱾ ᱟᱫᱚ ᱢᱤᱫᱴᱮᱱ ᱩᱱᱠᱩ ᱵᱷᱤᱛᱨᱤ ᱨᱮ ᱢᱤᱫ ᱦᱚᱲ ᱞᱟᱹᱭ ᱠᱮᱫᱟ, ᱤᱧ ᱫᱚ ᱱᱩᱭ ᱯᱩᱨᱯᱳᱡᱽ ᱠᱟᱱᱟ᱾ ᱟᱪᱪᱷᱟ᱾ ᱢᱤᱫ ᱦᱚᱲᱮ ᱥᱮᱠᱮᱱᱰ ᱠᱮᱫᱮᱭᱟ᱾ ᱟᱫᱚ ᱵᱟᱹᱵᱩ ᱟᱨᱚ ᱡᱟᱦᱟᱸᱭ ᱫᱚ ᱪᱮᱫ ᱠᱚ ᱢᱚᱱᱮ ᱵᱟᱲᱟᱭᱮᱫ ᱛᱟᱵᱚᱱᱟ, ᱡᱩᱫᱤ ᱫᱚᱭᱵᱟᱛ ᱵᱟᱠᱚ ᱢᱚᱱᱮ ᱵᱟᱲᱟᱭᱟ, ᱛᱟᱦᱞᱮ ᱢᱟ ᱥᱤᱞᱮᱠᱴ ᱮᱱ᱾ ᱢᱚᱱᱮ ᱵᱟᱲᱟ ᱞᱮᱠᱷᱟᱱ ᱠᱚ ᱚᱱᱠᱟ ᱜᱮ, ᱡᱩᱫᱤ ᱵᱟᱨᱭᱟ ᱠᱷᱚᱱ ᱯᱮᱭᱟ ᱠᱷᱟᱱ ᱠᱚ, ᱟᱪᱪᱷᱟ, ᱚᱥᱩᱵᱤᱫᱷᱟ ᱦᱩᱭᱩᱜ ᱨᱮᱦᱚᱸ, ᱚᱱᱟ ᱫᱚᱠᱚ ᱛᱚᱵᱮ ᱯᱮᱭᱟ ᱫᱚ ᱯᱨᱟᱭ ᱜᱮ ᱵᱟᱝ ᱦᱩᱭ ᱠᱟᱱᱟ᱾ ᱚᱱᱟ ᱫᱚ ᱞᱟᱹᱭ ᱫᱚᱠᱚ ᱞᱟᱹᱭ ᱫᱟ, ᱱᱚᱣᱟ ᱫᱚ ᱵᱟᱝ ᱦᱩᱭ ᱠᱟᱱᱟ᱾ ᱮᱠᱫᱚᱢ ᱵᱟᱨᱭᱟ ᱫᱚ ᱦᱩᱭ ᱜᱚᱫᱚᱜ ᱜᱮᱭᱟ᱾ ᱵᱟᱨᱭᱟ ᱨᱮᱫᱚ, ᱫᱤᱥᱚᱢ ᱯᱟᱨᱜᱟᱱᱟ ᱨᱮ ᱵᱟᱨᱭᱟ ᱦᱚᱲ ᱢᱮᱱᱟᱜ ᱞᱮ, ᱟᱪᱪᱷᱟ᱾ ᱫᱤᱥᱚᱢ ᱯᱟᱨᱜᱟᱱᱟ ᱨᱮ ᱤᱭᱟᱹ ᱨᱮᱱ ᱠᱚ, ᱩᱲᱤᱥᱥᱟ ᱨᱮᱱ ᱠᱚ ᱞᱟᱹᱭ ᱠᱮᱫᱟ, ᱮᱭ ᱡᱷᱟᱲᱠᱷᱚᱸᱰ ᱨᱮᱱ ᱠᱚ ᱞᱟᱹᱭ ᱠᱮᱫᱟ, ᱵᱟᱝ, ᱟᱞᱮᱭᱤᱡ ᱯᱟᱨᱜᱟᱱᱟ ᱢᱮᱱᱟᱭᱟ, ᱫᱤᱥᱚᱢ ᱯᱟᱨᱜᱟᱱᱟ ᱢᱮᱱᱟᱭᱟ, ᱛᱟᱦᱞᱮ ᱩᱱᱤ ᱜᱮ ᱟᱞᱮ ᱫᱚ᱾ ᱟᱪᱪᱷᱟ, ᱟᱪᱪᱷᱟ᱾ ᱵᱟᱭᱡᱩ ᱛᱟᱦᱮᱸ ᱠᱟᱱᱟ, ᱩᱱᱠᱩ ᱫᱚ ᱫᱤᱥᱚᱢ ᱯᱟᱨᱜᱟᱱᱟ ᱦᱚᱲ ᱛᱟᱠᱚᱣᱟ᱾ ᱦᱮᱸ᱾ ᱩᱱᱤ ᱛᱟᱦᱮᱸ ᱠᱟᱱᱟ ᱫᱷᱟᱲ ᱫᱤᱥᱚᱢ ᱯᱟᱨᱜᱟᱱᱟ, ᱫᱤᱥᱚᱢ ᱟᱠᱟᱫ ᱛᱟᱠᱚ ᱫᱷᱟᱲ ᱫᱚ᱾ ᱦᱮᱸ᱾ ᱚᱱᱠᱟ ᱜᱮ ᱟᱨ ᱟᱢᱫᱟ ᱫᱤᱥᱚᱢ ᱢᱮᱱᱟᱜᱼᱟ᱾ ᱟᱫᱚ ᱡᱚᱠᱷᱚᱱ ᱵᱟᱨ ᱦᱚᱲ ᱦᱮᱡ ᱮᱱᱟ, ᱟᱫᱚ ᱤᱭᱟᱹ ᱠᱩᱞᱤ ᱠᱮᱫᱮᱭᱟᱹᱧ, "ᱮ ᱵᱟᱹᱵᱩ, ᱛᱟᱦᱞᱮ ᱟᱢ ᱜᱮ ᱛᱟᱦᱮᱱ ᱛᱟᱞᱟᱝ ᱢᱮ᱾" "ᱵᱟᱝ ᱫᱟᱫᱟ, ᱤᱧ ᱫᱚ ᱵᱟᱹᱧ ᱛᱟᱦᱮᱱᱟ᱾ ᱟᱪᱪᱷᱟ᱾ ᱤᱧ ᱫᱚ ᱟᱢ ᱪᱮᱛᱟᱱ ᱨᱮ ᱪᱤᱠᱟᱹᱛᱤᱧ ᱛᱟᱦᱮᱱᱟ?" ᱟᱫᱚ ᱟᱢ ᱨᱮᱱ ᱦᱚᱯᱚᱱ ᱠᱚᱠᱚ ᱞᱟᱹᱭ ᱫᱚ, ᱞᱟᱹᱭ ᱫᱚᱠᱚ ᱞᱟᱹᱭ ᱜᱮᱭᱟ ᱱᱟᱝ, ᱟᱢ ᱫᱚ ᱵᱟᱠᱚ ᱵᱟᱲᱟᱭᱟ, ᱤᱧ ᱫᱚ ᱵᱮᱥᱤ ᱠᱚ ᱵᱟᱰᱟᱭᱟ᱾ ᱟᱪᱪᱷᱟ, ᱟᱪᱪᱷᱟ᱾ ᱵᱮᱨᱮᱫ ᱮᱱᱟᱭ᱾ ᱦᱮᱸ᱾ ᱵᱮᱨᱮᱫ ᱠᱟᱛᱮ ᱞᱟᱹᱭ ᱫᱟ, "ᱫᱟᱫᱟ ᱠᱷᱚᱱ ᱡᱩᱫᱤ ᱪᱮᱛᱟᱱ ᱨᱮ ᱪᱤᱠᱟᱹᱛᱮ ᱤᱧ ᱨᱮᱱ ᱦᱚᱯᱚᱱ ᱠᱚ ᱞᱟᱹᱭ ᱟᱠᱟᱫ ᱨᱮᱦᱚᱸ ᱩᱱᱠᱩ ᱫᱚ ᱵᱟᱠᱚ ᱵᱟᱲᱟᱭᱟ᱾" ᱟᱪᱪᱷᱟ᱾ ᱚᱱᱠᱟ ᱠᱟᱛᱮ ᱚᱱᱟ ᱥᱚᱞᱵᱷ᱾ ᱟᱪᱪᱷᱟ᱾ ᱟᱨ ᱵᱟᱝᱠᱷᱟᱱ ᱫᱚ ᱟᱹᱞᱤᱧ ᱵᱮᱸᱜᱟᱲ ᱠᱚᱪᱟ ᱦᱩᱭ ᱠᱚᱜ ᱛᱟᱹᱞᱤᱧᱟ᱾ ᱦᱩᱭ ᱠᱚᱜ ᱛᱟᱹᱞᱤᱧᱟ᱾ ᱦᱳᱭ᱾ ᱦᱮᱸ, ᱢᱟ᱾ ᱟᱫᱚ ᱚᱱᱠᱟᱛᱮ ᱡᱮᱞᱟ ᱫᱷᱟᱹᱨᱤᱡ ᱪᱟᱞᱟᱣ ᱞᱮᱱᱟ᱾ ᱯᱤᱲ ᱯᱟᱨᱜᱟᱱᱟ ᱫᱚ ᱚᱠᱟ ᱢᱟᱹᱡᱷᱤ, ᱯᱚᱱᱚᱛ ᱯᱟᱨᱜᱟᱱᱟ ᱠᱚ ᱪᱮᱫ ᱤᱭᱟᱹ ᱨᱮ᱾ ᱦᱮᱸ᱾ ᱩᱱᱤ ᱫᱚ ᱩᱱᱠᱩ ᱢᱚᱫᱽᱫᱷᱮ ᱛᱮ ᱟᱴᱴᱤ ᱡᱮᱞᱟ, ᱢᱤᱫᱴᱤ ᱱᱚᱴᱤ ᱡᱮᱞᱟ᱾ ᱟᱪᱪᱷᱟ, ᱢᱤᱞᱟᱹᱣ ᱠᱟᱛᱮ᱾ ᱢᱤᱞᱟᱹᱣ ᱠᱟᱛᱮ᱾ ᱛᱟᱦᱞᱮ ᱱᱚᱴᱤ ᱦᱚᱲᱛᱮ ᱢᱤᱫᱴᱮᱱ ᱠᱚᱢᱤᱴᱤ᱾ ᱡᱩᱫᱤ ᱵᱟᱠᱚ ᱰᱤᱥᱠᱟᱥ ᱟᱠᱟᱫ ᱠᱷᱟᱱ, ᱚᱱᱟ ᱫᱚ ᱞᱟᱹᱭ ᱦᱚᱸᱠᱚ ᱞᱟᱹᱭ ᱟᱠᱚᱣᱟ, ᱟᱯᱮ ᱨᱮᱱ ᱢᱩᱞᱩᱠ ᱠᱚ ᱡᱷᱚᱛᱚ ᱠᱩᱞᱤ ᱛᱮ ᱢᱤᱫᱴᱮᱱ ᱰᱤᱥᱤᱥᱚᱱ ᱦᱟᱛᱟᱣ ᱯᱮ, ᱚᱠᱚᱭ ᱯᱮ ᱧᱟᱧᱟᱢ ᱠᱟᱱᱟ᱾ ᱡᱷᱚᱛᱚ ᱦᱚᱲᱟᱜ ᱛᱮ ᱢᱤᱫᱴᱮᱱ ᱰᱤᱥᱤᱥᱚᱱ ᱠᱚ ᱦᱟᱛᱟᱣ ᱯᱮ, ᱱᱩᱭ ᱡᱮᱞᱟ ᱢᱤᱫᱴᱮᱱ, ᱱᱩᱭ ᱡᱮᱞᱟ ᱢᱤᱫᱴᱮᱱ᱾ ᱚᱸᱰᱮ ᱡᱚᱠᱷᱚᱱ ᱰᱤᱥᱤᱥᱚᱱ ᱠᱚ ᱦᱮᱡ ᱠᱟᱱᱟ, 90% ᱴᱟᱭᱤᱢ ᱧᱮᱞ ᱟᱠᱟᱱᱟ, ᱚᱱᱟ ᱵᱞᱚᱠ ᱨᱮᱱ ᱜᱮᱠᱚ, ᱟᱡ ᱱᱚᱰᱮ ᱰᱤᱥᱤᱥᱚᱱ ᱮ ᱦᱟᱛᱟᱣ ᱮᱫᱟ ᱚᱱᱟ ᱵᱞᱚᱠ ᱨᱮᱱ, ᱮᱴᱟᱜ ᱵᱞᱚᱠ ᱨᱮ ᱢᱮᱱᱟᱭ ᱨᱮᱦᱚᱸ, ᱩᱱᱤ ᱫᱚ ᱵᱟᱝ ᱠᱟᱛᱮ ᱟᱠᱚᱭᱤᱡ ᱜᱮ᱾ ᱛᱟᱦᱞᱮ ᱡᱩᱫᱤ 10ᱴᱤ ᱵᱞᱚᱠ ᱠᱷᱟᱱ 10ᱴᱤ ᱧᱩᱛᱩᱢ ᱨᱟᱠᱟᱵᱼᱟ᱾ ᱦᱮᱸ, ᱦᱮᱸ, ᱦᱮᱸ᱾ ᱚᱱᱟ ᱵᱟᱝ ᱠᱟᱛᱮ ᱩᱱ ᱡᱚᱠᱷᱚᱡ ᱫᱚ ᱱᱩᱠᱩ ᱟᱨᱚ ᱦᱚᱲ ᱠᱚ ᱡᱟᱣᱨᱟᱭᱮᱫ ᱠᱚᱣᱟ᱾ ᱢᱩᱞᱩᱠ ᱨᱮᱱ ᱦᱚᱸᱠᱚ ᱟᱹᱜᱩ ᱠᱚᱣᱟ, ᱯᱤᱲ ᱨᱮᱱ ᱦᱚᱸ ᱢᱤᱫ ᱵᱟᱨ ᱠᱚ ᱦᱤᱡᱩᱜᱼᱟ᱾ ᱛᱟᱨᱯᱚᱨᱮ ᱚᱠᱚᱭ ᱠᱚ ᱛᱤᱱᱟᱹᱜ ᱤᱱᱴᱮᱞᱮᱠᱪᱩᱭᱟᱞ ᱜᱚᱴᱟ ᱰᱤᱥᱴᱨᱤᱠᱴ ᱨᱮᱫᱚ ᱟᱢᱫᱟ ᱠᱚ ᱧᱟᱢᱚᱜ ᱠᱟᱱᱟ᱾ ᱦᱮᱸ, ᱦᱮᱸ᱾ ᱜᱚᱴᱟ 50-60 ᱡᱚᱱ ᱠᱚ ᱦᱤᱡᱩᱜᱼᱟ᱾ ᱚᱱᱟᱨᱮ ᱢᱤᱫ ᱦᱚᱲ ᱠᱚ ᱯᱨᱚᱯᱳᱡᱽ ᱠᱟᱛᱮ, ᱡᱟᱦᱟᱸᱭ ᱜᱮᱠᱚ ᱯᱨᱚᱯᱳᱡᱽ ᱠᱮᱫᱮ, ᱥᱮᱠᱮᱱᱰ ᱠᱮᱫᱮ, ᱩᱱ ᱡᱚᱠᱷᱚᱡ ᱩᱱᱠᱩ ᱠᱚ ᱠᱩᱞᱤ ᱠᱚᱣᱟ, "ᱪᱮᱫ ᱵᱟᱵᱟ, ᱩᱱᱤ ᱢᱮᱱᱟᱭᱟ ᱱᱟᱦᱟᱜ, ᱟᱨ ᱢᱤᱫᱴᱮᱱ ᱧᱟᱧᱟᱢ ᱠᱟᱱ ᱠᱷᱟᱱ?" ᱟᱨ ᱩᱱᱠᱩ ᱦᱚᱸᱠᱚ ᱞᱟᱹᱭᱟ, "ᱵᱟᱝ, ᱱᱚᱣᱟ ᱫᱚ ᱢᱤᱫᱴᱮᱱ ᱫᱟᱭᱤᱛᱛᱚᱥᱤᱞ ᱠᱟᱹᱢᱤ ᱠᱟᱱ ᱜᱮᱭᱟ, ᱧᱟᱢ ᱟᱠᱟᱱᱟ, ᱧᱟᱢ ᱟᱠᱟᱱ ᱠᱷᱟᱱ ᱚᱠᱚᱭᱟᱜ ᱤᱪᱪᱷᱟᱹ ᱢᱮᱱᱟᱜ ᱛᱟᱭ ᱨᱮᱦᱚᱸ, ᱩᱱᱤ ᱦᱚᱸ ᱞᱟᱹᱭᱟ, 'ᱵᱟᱝ, ᱴᱷᱤᱠ ᱜᱮᱭᱟ.'" ᱱᱚᱣᱟ ᱫᱚ ᱠᱳᱱᱳ ᱤᱭᱟᱹ ᱯᱳᱥᱴ ᱫᱚ ᱵᱟᱝ ᱠᱟᱱᱟ, ᱱᱚᱣᱟ ᱠᱚᱫᱚ ᱯᱮᱢᱮᱱᱴ ᱯᱳᱥᱴ ᱫᱚ ᱵᱟᱝ ᱠᱟᱱᱟ᱾ ᱦᱮᱸ᱾ ᱚᱱᱟᱨᱟᱨᱤ ᱠᱟᱱᱟ, ᱟᱨ ᱥᱟᱹᱨᱤ ᱥᱟᱹᱨᱤ ᱜᱮ ᱴᱟᱭᱤᱢ ᱮᱢ ᱦᱩᱭᱩᱜᱼᱟ, ᱦᱮᱸ᱾ ᱛᱚᱵᱮ ᱚᱠᱟ ᱨᱮᱦᱚᱸ ᱵᱟᱠᱚ ᱛᱟᱦᱮᱱ ᱠᱟᱱᱟ, ᱟᱭᱟᱜ ᱤᱪᱪᱷᱟᱹ ᱢᱮᱱᱟᱜᱼᱟ, ᱤᱧ ᱫᱚᱠᱷᱚᱛᱟ ᱢᱮᱱᱟᱜ ᱛᱤᱧᱟᱹ, ᱤᱧ ᱠᱚ ᱥᱤᱞᱮᱠᱴ ᱤᱧ ᱠᱷᱟᱱ ᱤᱧ ᱠᱟᱹᱢᱤ ᱫᱟᱲᱮᱭᱟᱜᱼᱟ, ᱱᱚᱣᱟ ᱫᱚ ᱢᱮᱱᱟᱜ ᱛᱤᱧᱟᱹ᱾ ᱢᱮᱱᱠᱷᱟᱱ ᱢᱤᱫ ᱦᱚᱲ ᱠᱚ ᱥᱤᱞᱮᱠᱴ ᱞᱮᱠᱟᱭ ᱠᱷᱟᱱ ᱚᱸᱰᱮ ᱫᱟᱹᱲ ᱪᱟᱰᱚᱜᱼᱟᱭ, ᱚᱱᱠᱟ ᱫᱚ ᱵᱟᱝ ᱦᱩᱭ ᱠᱟᱱᱟ᱾ ᱵᱟᱝ᱾ ᱟᱪᱪᱷᱟ, ᱟᱪᱪᱷᱟ᱾ ᱦᱮᱸ, ᱛᱟᱨᱯᱚᱨᱮ ᱯᱚᱱᱚᱛ ᱯᱟᱨᱜᱟᱱᱟ᱾ ᱟᱪᱪᱷᱟ᱾ ᱯᱚᱱᱚᱛ ᱯᱟᱨᱜᱟᱱᱟ ᱫᱚ ᱩᱱ ᱡᱚᱠᱷᱚᱡ ᱫᱚ ᱡᱷᱚᱛᱚᱭ ᱞᱟᱹᱭ ᱟᱠᱚᱣᱟ, ᱯᱚᱱᱚᱛ ᱯᱟᱨᱜᱟᱱᱟ ᱫᱚ ᱥᱤᱞᱮᱠᱴ ᱮᱭᱟ᱾ ᱥᱤᱞᱮᱠᱴ ᱞᱮᱠᱷᱟᱱ ᱱᱩᱠᱩ ᱡᱷᱚᱛᱚ ᱜᱮᱠᱚ ᱪᱟᱞᱟᱜᱼᱟ᱾ ᱛᱤᱱᱟᱹᱜ ᱛᱟᱦᱞᱮ ᱯᱤᱲ ᱨᱮᱱ ᱥᱮ ᱡᱮᱞᱟ ᱨᱮᱱ ᱡᱷᱚᱛᱚ ᱠᱚ ᱪᱟᱞᱟᱜᱼᱟ᱾ ᱟᱛᱳ ᱨᱮᱱ᱾ ᱟᱨ ᱛᱟᱨᱯᱚᱨᱮ ᱠᱚ, ᱢᱟᱱᱮ, ᱟᱵᱚ ᱚᱠᱟ ᱠᱚ ᱢᱮᱛᱟ ᱠᱚᱣᱟ, ᱤᱱᱴᱟᱞᱮᱠᱪᱩᱭᱟᱞ ᱫᱚ ᱵᱟᱠᱚ ᱢᱮᱛᱟ ᱠᱚ ᱠᱟᱱᱟ, ᱩᱱᱠᱩ ᱫᱚ ᱥᱩᱥᱟᱹᱨᱤᱭᱟᱹ ᱵᱚ ᱢᱮᱛᱟ ᱠᱚ ᱠᱟᱱ ᱫᱚ, ᱢᱟᱱᱮ ᱥᱚᱢᱟᱡᱽ ᱪᱮᱛᱟᱱ ᱨᱮ ᱥᱚᱢᱟᱡᱽ ᱪᱮᱛᱟᱱ ᱨᱮ᱾ ᱩᱱᱠᱩ ᱡᱷᱚᱛᱚ ᱠᱚ ᱤᱱᱵᱷᱚᱞᱵᱷᱚᱜᱼᱟ᱾ ᱟᱪᱪᱷᱟ, ᱟᱪᱪᱷᱟ᱾ ᱩᱱᱠᱩ ᱡᱷᱚᱛᱚ ᱦᱚᱲᱟᱜ ᱤᱱᱵᱷᱚᱞᱵᱷᱢᱮᱱᱴ ᱠᱟᱛᱮ, ᱚᱱᱠᱟᱜᱮ ᱟᱨᱚ ᱢᱤᱫᱴᱮᱱ ᱦᱚᱲ ᱧᱩᱛᱩᱢ ᱦᱩᱭ ᱫᱟᱲᱮᱭᱟᱜᱼᱟ, ᱵᱟᱨᱭᱟ ᱧᱩᱛᱩᱢ ᱦᱩᱭ ᱫᱟᱲᱮᱭᱟᱜᱼᱟ᱾ ᱱᱚᱣᱟ ᱨᱮ ᱡᱟ ᱧᱮᱞᱚᱜ ᱠᱟᱱᱟ, ᱢᱤᱫᱴᱮᱱ ᱧᱩᱛᱩᱢ ᱠᱷᱚᱱ ᱟᱹᱣᱨᱤ ᱦᱤᱡᱩᱜᱼᱟ, ᱱᱚᱝᱠᱟ ᱦᱩᱭᱮᱱᱟ᱾ ᱢᱤᱫᱴᱮᱱ ᱧᱩᱛᱩᱢ ᱠᱷᱚᱱ ᱵᱟᱨᱭᱟ᱾ ᱟᱪᱪᱷᱟ᱾ ᱩᱱᱠᱩ ᱟᱹᱰᱤ ᱥᱚᱢᱚᱭ ᱫᱚᱠᱚ ᱢᱚᱱᱮᱭᱮᱫᱟ ᱠᱚ, ᱢᱟᱱᱮ, ᱵᱷᱟᱜᱮ ᱦᱮᱸ ᱜᱮ᱾ ᱱᱚᱝᱠᱟᱱ ᱜᱮᱭᱟ, ᱡᱳᱨ ᱜᱮᱭᱟ ᱵᱟᱵᱟ᱾ ᱡᱳᱨ ᱜᱮᱭᱟ, ᱦᱮᱸ᱾ ᱡᱳᱨ ᱜᱮᱭᱟ᱾ ᱦᱮᱸ᱾ ᱱᱚᱣᱟ ᱫᱚ ᱤᱭᱟᱹ ᱫᱚ ᱵᱟᱝ ᱠᱟᱱᱟ᱾ ᱦᱮᱸ, ᱦᱮᱸ᱾ ᱱᱚᱝᱠᱟ ᱫᱚ ᱵᱟᱭ ᱞᱟᱹᱭᱫᱟ, ᱤᱧ ᱜᱮ ᱠᱷᱟᱹᱞᱤᱧ ᱠᱟᱹᱢᱤ ᱫᱟᱲᱮᱭᱟᱜᱼᱟ, ᱪᱤᱞᱤ ᱦᱚᱸ ᱵᱟᱹᱱᱩᱜ ᱠᱚᱣᱟ᱾ ᱦᱮᱸ, ᱚᱱᱠᱟ ᱫᱚ ᱵᱟᱝ᱾ ᱚᱱᱠᱟᱱ ᱠᱟᱹᱢᱤ ᱫᱚ ᱟᱵᱚᱣᱟᱜ ᱫᱚ ᱵᱟᱹᱱᱩᱜᱼᱟ᱾ ᱵᱟᱝ᱾ ᱟᱪᱪᱷᱟ, ᱟᱫᱚ ᱯᱚᱱᱚᱛ ᱨᱮ ᱦᱩᱭᱱᱟ, ᱟᱫᱚ ᱯᱚᱱᱚᱛ ᱯᱚᱨᱮ ᱯᱷᱤᱨ ᱫᱤᱥᱚᱢ? ᱫᱤᱥᱚᱢ ᱨᱮᱦᱚᱸ ᱚᱱᱠᱟ ᱜᱮ, ᱫᱤᱥᱚᱢ ᱨᱮ ᱡᱚᱛᱚ ᱟᱫᱚ ᱱᱚᱣᱟ ᱠᱚ ᱡᱟᱦᱟᱸ ᱮᱱᱛᱮᱫ ᱥᱤᱞᱮᱠᱥᱚᱱ ᱵᱮᱵᱚᱥᱛᱷᱟ ᱦᱩᱭᱩᱜᱼᱟ, ᱟᱫᱚ ᱱᱚᱣᱟ ᱫᱚ ᱩᱱᱠᱩᱣᱟᱜ ᱦᱚᱸ ᱢᱤᱫ ᱵᱚᱪᱷᱚᱨ ᱠᱟᱛᱮ ᱜᱮ ᱪᱮᱫ ᱞᱮᱠᱟ ᱟᱛᱳ ᱨᱮ? ᱵᱟᱝ, ᱩᱱᱠᱩᱣᱟᱜ ᱫᱚ ᱢᱮᱱᱟᱜ ᱠᱟᱱᱟ 3 ᱥᱮᱨᱢᱟ ᱠᱟᱛᱮ, ᱚᱱᱟ ᱫᱚ ᱯᱟᱹᱦᱤᱞ ᱛᱟᱦᱮᱸ ᱠᱟᱱᱟ, ᱡᱩᱛ ᱟᱠᱟᱫᱟ᱾ ᱟᱪᱪᱷᱟ, ᱟᱪᱪᱷᱟ᱾ 3 ᱥᱮᱨᱢᱟ, 5 ᱥᱮᱨᱢᱟ᱾ ᱦᱚᱸ, ᱢᱚᱬᱮ, ᱢᱟᱱᱮ ᱪᱮᱫ, ᱚᱠᱚᱭ ᱠᱚᱫᱚ 3 ᱥᱮᱨᱢᱟ ᱫᱚ? 3 ᱥᱮᱨᱢᱟ ᱫᱚ ᱯᱚᱱᱚᱛ ᱠᱚ᱾ ᱯᱚᱱᱚᱛ ᱠᱚ᱾ ᱟᱨ ᱫᱤᱥᱚᱢ ᱢᱟᱹᱡᱷᱤ ᱫᱚ, ᱫᱤᱥᱚᱢ ᱯᱟᱨᱜᱟᱱᱟ ᱫᱚ 5 ᱥᱮᱨᱢᱟ᱾ 5 ᱥᱮᱨᱢᱟ, ᱟᱪᱪᱷᱟ, ᱟᱪᱪᱷᱟ᱾ ᱟᱫᱚ ᱚᱱᱟ 3 ᱥᱮᱨᱢᱟ ᱨᱮ ᱚᱱᱟ ᱮᱱᱩᱭᱟᱞ ᱡᱚᱠᱷᱚᱱ ᱦᱩᱭᱩᱜ ᱛᱟᱠᱚᱣᱟ ᱱᱟ, ᱯᱚᱱᱚᱛ ᱠᱚᱨᱮ᱾ ᱦᱮᱸ, ᱦᱮᱸ, ᱦᱮᱸ᱾ ᱟᱫᱚ ᱚᱱᱟ ᱮᱱᱩᱭᱟᱞ ᱨᱮ ᱟᱪᱪᱷᱟ᱾ ᱟᱨᱦᱚᱸ ᱠᱚ